ᱱᱩᱠᱩ ᱜᱤᱫᱽᱨᱟᱹ᱾ 20 ᱞᱟᱠᱷ, 50 ᱞᱟᱠᱷ, ᱪᱟ ᱞᱟᱜᱟ᱾ ᱟᱞᱮ ᱜᱮ ᱱᱚᱣᱟ ᱨᱮᱞᱮ ᱱᱤᱝᱠᱟ ᱠᱟᱫᱟ, ᱵᱩᱡᱷᱟᱹᱣ? ᱟᱞᱮ ᱜᱮ ᱱᱚᱣᱟ ᱞᱮ ᱟᱹᱪᱩᱨ ᱠᱟᱫᱟ, ᱟᱞᱮ ᱜᱮ ᱦᱟᱱᱟ ᱦᱚᱸᱞᱮ ᱤᱭᱟᱹ ᱵᱩᱡᱷᱟᱹᱣ ᱠᱟᱫᱟ᱾ ᱵᱩᱡᱷᱟᱹᱣ ᱠᱮᱫᱟ ᱯᱮ, ᱟᱫᱚ ᱵᱚᱭᱦᱟ ᱠᱚ? ᱟᱫᱚ ᱡᱚᱦᱟᱨ ᱜᱮ, ᱫᱚᱨᱠᱟᱨ ᱞᱮ ᱪᱟᱞᱟᱜᱼᱟ, ᱛᱚ ᱥᱟᱵᱥᱠᱨᱟᱭᱤᱵ ᱛᱟᱵᱚᱱ ᱯᱮ᱾ ᱛᱮᱦᱮᱧ ᱫᱚ ᱦᱤᱡᱩᱜ ᱠᱟᱱᱟ ᱥᱩᱴᱤᱝ ᱞᱟᱹᱜᱤᱫ᱾ ᱱᱤᱭᱟᱹ ᱫᱚ ᱦᱩᱭᱩᱜ ᱠᱟᱱᱟ ᱵᱚᱞᱮ ᱟᱞᱮᱭᱟᱜ ᱪᱚᱯᱯᱟ ᱡᱟᱢ YT series ᱨᱮᱭᱟᱜ ᱛᱮᱦᱮᱧ ᱫᱚ 4 ᱱᱚᱢᱵᱚᱨ ᱫᱤᱱ ᱨᱮᱭᱟᱜ ᱥᱩᱴᱤᱝ᱾ ᱟᱨ ᱱᱤᱛᱚᱜ ᱫᱚᱞᱮ ᱪᱟᱞᱟᱜ ᱠᱟᱱᱟ ᱟᱨ ᱢᱤᱫᱴᱮᱡ ᱞᱳᱠᱮᱥᱚᱱ ᱨᱮ᱾ ᱱᱚᱸᱰᱮ ᱫᱚ ᱡᱟ ᱥᱩᱴ ᱥᱟᱯᱲᱟᱣ ᱨᱮᱭᱟᱜ ᱚᱱᱟ ᱠᱚᱫᱚ ᱦᱩᱭᱱᱟ᱾ ᱫᱮᱞᱟᱭᱟ, ᱧᱩᱦᱩᱢᱚᱜ ᱠᱟᱱᱟ᱾ ᱟᱫᱚ ᱱᱚᱣᱟ ᱥᱩᱴᱤᱝ ᱨᱮᱱᱟᱜ ᱤᱭᱟᱹ ᱨᱮ ᱨᱮᱡᱟᱞᱴ ᱤᱧ ᱧᱟᱢ ᱠᱮᱫᱟ ᱤᱧ ᱫᱚ᱾ ᱦᱳᱭ᱾ ᱟᱨ ᱱᱚᱜᱼᱚᱭ ᱛᱚ ᱤᱧᱟᱹᱜ ᱨᱮᱡᱟᱞᱴ᱾ ᱦᱳᱭ, ᱛᱟᱭ ᱨᱮᱡᱟᱞᱴ᱾ ᱦᱳᱭ᱾ ᱯᱟᱥ ᱠᱮᱫᱟᱭ ᱥᱮ ᱵᱟᱝ? ᱦᱮᱸ᱾ ᱛᱚᱵᱮ ᱛᱤᱱᱟᱹᱜ ᱱᱚᱢᱵᱚᱨ? 50, 60, A minus, C, ᱟᱢ ᱤᱭᱟᱹ ᱢᱮ᱾ DJ Naveen PG Vishnu Remix. ᱦᱮᱸ, ᱴᱷᱤᱠ ᱜᱮᱭᱟ, ᱢᱟ ᱛᱚ, ᱦᱤᱡᱩᱜ ᱢᱮ᱾ ᱟᱫᱚ ᱡᱚᱦᱟᱨ ᱜᱮ ᱜᱤᱫᱽᱨᱟᱹ ᱠᱚ᱾ ᱡᱚᱦᱟᱨ ᱜᱮ ᱜᱤᱫᱽᱨᱟᱹ, ᱟᱞᱮ ᱫᱚ ᱱᱮᱰᱮ ᱨᱮ ᱢᱮᱱᱟᱜ ᱞᱮᱜᱮᱭᱟ, ᱟᱞᱮ ᱫᱚ ᱱᱤᱛᱚᱜ ᱫᱚ ᱟᱞᱮᱭᱟᱜ ᱥᱩᱴᱤᱝ ᱫᱚ ᱪᱟᱵᱟᱭᱮᱱᱟ᱾ ᱮᱱᱟᱱᱤᱧ ᱢᱮᱱ ᱞᱮᱫᱟ, ᱟᱭ ᱮᱢ ᱥᱚᱨᱤ ᱫᱚ ᱢᱮᱱ ᱞᱮᱫᱟ ᱡᱮ ᱛᱮᱦᱮᱧ ᱫᱚ ᱟᱞᱮᱭᱟᱜ ᱪᱚᱛᱩᱨᱛᱷᱚ ᱫᱤᱱ ᱠᱟᱱᱟ, ᱢᱮᱱᱠᱷᱟᱱ ᱪᱚᱛᱩᱨᱛᱷᱚ ᱫᱚ ᱵᱟᱝ ᱠᱟᱱᱟ, ᱛᱮᱦᱮᱧ ᱫᱚ ᱟᱞᱮᱭᱟᱜ ᱯᱚᱧᱪᱚᱢ ᱫᱤᱱ ᱠᱟᱱᱟ᱾ ᱪᱚᱛᱩᱨᱛᱷᱚ ᱫᱤᱱ ᱨᱮᱭᱟᱜ ᱵᱷᱤᱰᱤᱭᱳ, ᱵᱷᱞᱚᱜ ᱵᱷᱤᱰᱤᱭᱳ ᱫᱚ ᱵᱟᱞᱮ ᱟᱹᱜᱩᱭᱟ, ᱠᱟᱨᱚᱱ ᱩᱱ ᱦᱤᱞᱳᱜ ᱫᱚ ᱱᱟᱥᱮᱭᱟᱜ ᱤᱱᱴᱟᱨᱱᱮᱥᱱᱟᱞ ᱧᱚᱜ ᱥᱩᱴᱤᱝ ᱛᱟᱦᱮᱸ ᱠᱟᱱᱟ, ᱚᱱᱟᱛᱮ ᱚᱱᱟ ᱫᱚ ᱤᱭᱟᱹ ᱢᱟᱱᱮ ᱯᱷᱩᱞ ᱥᱤᱨᱤᱡᱽ ᱞᱟᱹᱜᱤᱫ ᱯᱮ ᱧᱟᱢᱟ, ᱱᱤᱭᱟᱹ ᱫᱚ ᱵᱟᱹᱱᱩᱜᱼᱟ᱾ ᱟᱨ ᱱᱤᱛᱚᱜ ᱫᱚ ᱟᱞᱮᱭᱟᱜ ᱱᱤᱭᱟᱹ ᱛᱮᱦᱮᱧᱟᱜ ᱥᱩᱴᱤᱝ ᱫᱚ ᱪᱟᱵᱟᱭᱮᱱᱟ᱾ ᱱᱚᱸᱰᱮ ᱯᱮ ᱧᱮᱞ ᱧᱟᱢ ᱮᱫᱟ ᱱᱤᱭᱟᱹ ᱟᱞᱮᱭᱟᱜ ᱞᱳᱠᱮᱥᱚᱱ, ᱛᱤᱱᱟᱹᱜ ᱢᱚᱡᱽ ᱧᱮᱞ ᱧᱟᱢ ᱫᱟᱯᱮ, ᱟᱹᱰᱤ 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 ᱱᱟᱯᱟᱭ ᱵᱷᱤᱭᱩ᱾ ᱟᱨ ᱱᱤᱛᱚᱜ DJ Naveen PG Vishnu. Remix. ᱥᱮᱨᱮᱧ ᱠᱚ ᱪᱟᱞᱟᱜ ᱠᱟᱱᱟ, ᱮᱱᱮᱡ ᱠᱚ ᱪᱟᱞᱟᱜ ᱠᱟᱱᱟ, ᱤᱱᱡᱚᱭ ᱪᱟᱞᱟᱜ ᱠᱟᱱᱟ ᱟᱨᱠᱤ᱾ ᱟᱫᱚ ᱯᱮ ᱧᱮᱞ ᱧᱟᱢ ᱮᱫᱟ, ᱱᱩᱠᱩ ᱠᱚ ᱞᱩᱲᱩ ᱵᱷᱩᱜ ᱞᱮᱠᱟ ᱠᱚ ᱮᱱᱮᱡᱚᱜ ᱠᱟᱱᱟ᱾ ᱟᱨ ᱤᱧ ᱫᱚᱠᱚ ᱥᱟᱵ ᱦᱚᱪᱚ ᱠᱟᱫᱤᱧᱟ ᱠᱮᱢᱮᱨᱟ᱾ ᱟᱠᱚ ᱫᱚᱠᱚ ᱮᱱᱮᱡᱚᱜ ᱠᱟᱱᱟ, ᱟᱹᱰᱤ ᱢᱚᱡᱽ ᱠᱚ ᱨᱟᱹᱥᱠᱟᱹᱜ ᱠᱟᱱᱟ᱾ ᱟᱨ ᱤᱧ ᱫᱚ, ᱤᱧᱟᱹᱜ ᱫᱚ ᱡᱟᱦᱟᱱ ᱥᱩᱵᱤᱪᱟᱨ ᱫᱚ ᱵᱟᱹᱱᱩᱜᱼᱟ᱾ ᱦᱮᱸ, ᱱᱚᱝᱠᱟ ᱫᱚ ᱪᱤᱠᱟᱹᱛᱮ ᱥᱚᱝᱥᱟᱨ ᱪᱟᱞᱟᱜᱼᱟ? Praveen Vishnu. ᱚᱸᱰᱮ ᱯᱮ ᱧᱮᱞ ᱧᱟᱢᱮ ᱠᱟᱱ ᱱᱩᱭ᱾ ᱱᱩᱭᱴᱟᱜ ᱠᱮᱢᱮᱨᱟᱭ ᱜᱚᱜ ᱠᱟᱜ, ᱱᱩᱭ ᱠᱟᱱᱟᱭ ᱟᱞᱮᱭᱟᱜ ᱱᱤᱭᱟᱹ ᱚᱠᱟᱴᱟᱜ ᱥᱩᱴᱤᱝ ᱪᱟᱞᱟᱜ ᱠᱟᱱ ᱪᱚᱯᱚᱡᱟᱢ YT series ᱨᱮᱭᱟᱜ, ᱱᱤᱭᱟᱹ ᱥᱤᱨᱤᱡᱽ ᱨᱮᱱ ᱱᱩᱭ ᱫᱚ ᱢᱮᱱ ᱠᱮᱨᱮᱠᱴᱟᱨ ᱠᱟᱱᱟᱭ᱾ ᱟᱹᱰᱤ ᱥᱤᱨᱤᱭᱟᱥ ᱴᱚᱯᱤᱠ ᱠᱟᱱᱟ, ᱠᱤᱱᱛᱩ ᱱᱚᱰᱮ ᱟᱹᱰᱤ ᱢᱟᱱᱮ ᱟᱹᱰᱤ ᱥᱤᱨᱤᱭᱟᱥ ᱴᱚᱯᱤᱠ ᱠᱟᱱᱟ, ᱠᱤᱱᱛᱩ ᱱᱚᱰᱮ ᱟᱹᱰᱤ ᱡᱚᱠᱟᱨ ᱞᱮᱠᱟ ᱠᱚ ᱮᱱᱮᱡᱚᱜ ᱠᱟᱱᱟ ᱱᱩᱠᱩ᱾ ᱱᱚᱣᱟ ᱥᱤᱨᱤᱡᱽ ᱨᱮᱜᱮ ᱯᱮ ᱧᱮᱞ ᱧᱟᱢᱟ, ᱱᱤᱭᱟᱹ ᱫᱚ ᱢᱤᱫᱴᱮᱡ ᱟᱹᱰᱤ ᱢᱤᱫᱴᱮᱡ ᱥᱟᱭᱠᱳᱞᱚᱡᱤᱠᱟᱞ, ᱥᱟᱭᱠᱳᱞᱚᱡᱤ ᱵᱟᱠᱚ ᱵᱟᱲᱟᱭ, ᱢᱮᱱᱠᱷᱟᱱ ᱰᱨᱟᱢᱟ, ᱛᱷᱨᱤᱞᱟᱨ ᱟᱨᱠᱤ ᱟᱭᱢᱟ ᱠᱤᱪᱷᱩ ᱢᱮᱱᱟᱜᱼᱟ᱾ ᱟᱨ ᱤᱧ ᱥᱟᱨᱟᱫᱤᱱ ᱛᱮᱦᱮᱧ ᱫᱟᱠᱟ ᱵᱟᱹᱧ ᱡᱚᱢ ᱠᱟᱫᱟ᱾ ᱥᱮᱛᱟᱜ ᱵᱮᱞᱟ ᱠᱷᱟᱹᱞᱤ ᱵᱟᱨᱭᱟ ᱯᱮᱭᱟ ᱜᱟᱱ ᱯᱮᱸᱭᱟᱡᱤᱧ ᱡᱚᱢ ᱞᱮᱫᱟ, ᱵᱟᱨᱭᱟ ᱯᱮᱭᱟ ᱜᱟᱱ ᱠᱟᱭᱨᱟ, ᱠᱟᱹᱴᱤᱡ ᱠᱟᱹᱴᱤᱡ ᱠᱟᱭᱨᱟ᱾ ᱚᱱᱟᱛᱮ ᱪᱩᱴᱠᱤ ᱛᱩᱫ ᱠᱟᱛᱮᱧ ᱫᱟᱬᱟᱱ ᱠᱟᱱᱟ ᱱᱤᱛᱚᱜ᱾ ᱛᱟᱲᱟᱢ ᱵᱟᱹᱧ ᱫᱟᱲᱮᱭᱟᱜ ᱠᱟᱱᱟ᱾ ᱦᱩᱭ ᱪᱟᱵᱟᱭᱮᱱᱟ᱾ ᱥᱮᱨᱮᱧ ᱜᱮ ᱪᱟᱵᱟᱭᱮᱱᱟ᱾ ᱟᱫᱚ? ᱟᱞᱮ ᱫᱚ ᱮᱱᱮᱡ ᱛᱮᱫᱚ ᱵᱟᱞᱮ ᱵᱷᱟᱜᱟᱣ ᱠᱟᱱᱟ, ᱥᱮᱨᱮᱧ ᱜᱮ ᱪᱟᱵᱟᱭᱮᱱᱟ᱾ ᱪᱮᱠᱟᱭᱟᱢ ᱮᱱᱛᱮ? ᱛᱟᱦᱞᱮ ᱵᱷᱞᱚᱜ ᱦᱚᱧ ᱪᱟᱵᱟᱭᱟ᱾ ᱦᱮᱸ, ᱦᱮᱸ, ᱥᱟᱵᱥᱠᱨᱟᱭᱤᱵ ᱛᱟᱵᱚᱱ ᱯᱮ᱾ 20 ᱞᱟᱠᱷ, 30 ᱞᱟᱠᱷ, 50 ᱞᱟᱠᱷ, ᱪᱟ ᱞᱟᱜᱟ᱾ ᱪᱟ ᱞᱟᱜᱟ᱾ ᱪᱟᱯᱟᱭ ᱯᱮ ᱩᱱᱤ᱾ ᱪᱟᱯᱟᱭ ᱯᱮ ᱩᱱᱤ᱾ Police officer. ᱱᱟᱹᱛᱷᱩᱨ ᱨᱮ ᱪᱟᱯᱟᱭ ᱯᱮ᱾ ᱩᱱᱤᱭᱟᱜ ᱱᱟᱹᱛᱷᱩᱨ ᱨᱮ᱾ ᱱᱩᱭ ᱜᱮ ᱯᱩᱞᱤᱥ ᱚᱯᱷᱤᱥᱟᱨ ᱠᱟᱱᱟ᱾ ᱯᱟᱨᱟᱡᱽ ᱜᱟᱹᱰᱤ ᱠᱟᱱᱟ᱾ ᱮ ᱵᱚᱭᱦᱟ᱾ ᱟᱨ ᱡᱩᱫᱤ ᱧᱮᱞᱮᱢ ᱠᱟᱹᱴᱤ ᱠᱮ᱾ ᱪᱚᱱᱫᱚᱱ ᱠᱟᱹᱴᱤ᱾ ᱪᱚᱱᱫᱚᱱ ᱠᱟᱹᱴᱤ ᱛᱟᱞ ᱠᱚᱭ ᱠᱚᱴ᱾ ᱴᱟᱠᱞᱩ ᱵᱚᱭ ᱛᱟᱞ ᱠᱚᱴ᱾ ᱱᱮᱭᱟ ᱪᱟᱯᱲᱟ᱾ ᱪᱟᱯᱲᱟ᱾ ᱱᱮᱛᱟᱨ ᱩᱱᱤ ᱠᱷᱟᱨᱟᱯ ᱚᱯᱷᱤᱥᱟᱨ ᱡᱟᱫᱟ ᱜᱮ ᱫᱚᱱᱮᱭᱟ ᱥᱮ᱾ ᱦᱮᱸ ᱜᱚᱝᱠᱮ, ᱩᱱᱤ ᱴᱟᱠᱞᱩ ᱚᱯᱷᱤᱥᱟᱨ ᱡᱟᱹᱥᱛᱤ ᱵᱟᱹᱲᱛᱤ ᱠᱟᱱᱟ, ᱩᱱᱤ ᱟᱵᱚᱨᱮᱱ ᱛᱷᱚᱲᱟ ᱛᱷᱚᱲᱟ ᱤᱫᱤ ᱠᱟᱛᱮ ᱜᱩᱡᱩᱜ ᱠᱚᱫᱚ᱾ ᱵᱮᱵᱚᱥᱛᱷᱟᱭ ᱦᱩᱭᱩᱜᱼᱟ᱾ ᱵᱮᱵᱚᱥᱛᱷᱟᱭ ᱦᱩᱭᱩᱜᱼᱟ᱾ ᱠᱤᱱᱛᱩ ᱢᱤᱫᱴᱮᱱ ᱡᱤᱱᱤᱥ ᱟᱹᱰᱤ ᱠᱟᱡᱟᱠ ᱮ ᱥᱟᱱᱛᱟᱣ ᱫᱤᱧ ᱠᱟᱱᱟ᱾ ᱪᱮᱫ ᱠᱟᱱᱟ ᱜᱚᱝᱠᱮ? ᱵᱟᱰᱟᱭ ᱜᱤᱭᱟᱹᱧ ᱜᱚᱝᱠᱮ, ᱪᱮᱫ ᱡᱤᱱᱤᱥ ᱮ ᱥᱟᱱᱛᱟᱣ ᱢᱮ ᱫᱚ᱾ ᱟᱨ ᱚᱱᱟ ᱪᱟᱵᱟᱭ ᱞᱟᱹᱜᱤᱫ ᱢᱤᱫᱴᱮᱱ ᱠᱷᱚᱵᱚᱨᱤᱧ ᱟᱹᱜᱩ ᱥᱮᱴᱮᱨ ᱟᱠᱟᱫ ᱫᱚ᱾ ᱪᱮᱫ ᱭᱟ ᱪᱟᱯᱲᱟ, ᱱᱮᱛᱟᱨ ᱢᱟ ᱡᱟᱹᱥᱛᱤ ᱜᱮ ᱠᱷᱚᱵᱚᱨᱮᱢ ᱫᱚᱦᱚᱭᱮᱫ ᱠᱟᱱ ᱫᱚ᱾ ᱵᱟᱝ ᱜᱚᱝᱠᱮ, ᱡᱚᱛᱚ ᱜᱮ ᱟᱢ ᱠᱷᱟᱹᱛᱤᱨ᱾ ᱢᱟ ᱮᱱᱠᱷᱟᱱ ᱞᱟᱹᱭ ᱢᱮ᱾ ᱟᱫᱚ ᱚᱸᱰᱮ ᱥᱨᱤᱵᱚᱞᱞᱤ ᱢᱟ ᱟᱠᱷᱲᱟᱭ ᱡᱚᱢᱠᱟᱣ ᱠᱟᱜ ᱫᱚ᱾ ᱟᱫᱚᱧ ᱢᱮᱱᱮᱫ ᱛᱟᱦᱮᱱᱟ, ᱟᱵᱚ ᱪᱟᱞᱟᱣ ᱠᱚᱜᱼᱟ, ᱴᱷᱤᱠ ᱜᱮ᱾ ᱢᱚᱰᱷᱟᱜ ᱢᱮ ᱟᱢ ᱫᱚ᱾ ᱯᱩᱥᱯᱟ ᱜᱚᱝᱠᱮ᱾ ᱯᱩᱥᱯᱟ ᱜᱚᱝᱠᱮ, ᱯᱩᱥᱯᱟ ᱜᱚᱝᱠᱮ᱾ ᱩᱭ, ᱦᱟᱯᱳᱭ, ᱟᱞᱮ ᱦᱚᱸᱞᱮ ᱪᱟᱞᱟᱜᱼᱟ, ᱯᱩᱥᱯᱟ ᱜᱚᱝᱠᱮ᱾ ᱥᱟᱣᱩᱛᱷ ᱯᱷᱮᱥᱚᱱ ᱥᱟᱹᱲᱤ ᱵᱟᱸᱫᱮ ᱢᱚᱡᱮᱢ ᱧᱮᱞᱚᱜ ᱠᱩᱲᱤ, ᱦᱟᱭ ᱨᱮ ᱫᱷᱚᱡᱚ᱾ ᱟᱢ ᱨᱮᱜᱮ ᱰᱷᱟᱝᱚᱜ ᱠᱩᱲᱤ, ᱟᱢ ᱨᱮᱜᱮ ᱰᱷᱟᱝᱚᱜ ᱠᱩᱲᱤ, ᱤᱧᱟᱹᱜ ᱱᱚᱡᱚᱨ᱾ ᱥᱟᱣᱩᱛᱷ ᱯᱷᱮᱥᱚᱱ ᱥᱟᱹᱲᱤ ᱵᱟᱸᱫᱮ ᱢᱚᱡᱮᱢ ᱧᱮᱞᱚᱜ ᱠᱩᱲᱤ, ᱦᱟᱭ ᱨᱮ ᱫᱷᱚᱡᱚ᱾ ᱟᱢ ᱨᱮᱜᱮ ᱰᱷᱟᱝᱚᱜ ᱠᱩᱲᱤ, ᱟᱢ ᱨᱮᱜᱮ ᱰᱷᱟᱝᱚᱜ ᱠᱩᱲᱤ, ᱤᱧᱟᱹᱜ ᱱᱚᱡᱚᱨ᱾ ᱟᱢ ᱮᱱᱮᱡ ᱢᱟᱥᱮ ᱟᱹᱰᱤ ᱡᱚᱵᱚᱨ, ᱜᱷᱟᱱᱮ ᱜᱷᱟᱱᱮ ᱢᱟᱨᱟᱣ ᱮᱫᱟ ᱛᱤᱨᱪᱤ ᱱᱚᱡᱚᱨ᱾ ᱟᱢᱟᱜ ᱢᱩᱞᱩᱡ ᱞᱟᱸᱫᱟ ᱛᱮᱜᱮᱧ ᱯᱟᱜᱚᱞ ᱞᱮᱱᱟ, ᱦᱟᱭ ᱨᱮ, ᱛᱟᱵᱮᱨ ᱠᱟᱛᱮ ᱠᱚᱪᱮ ᱠᱟᱛᱮᱧ ᱥᱚᱫᱚᱭᱟᱢᱟ᱾ ᱟᱢᱟᱜ ᱢᱩᱞᱩᱡ ᱞᱟᱸᱫᱟ ᱛᱮᱜᱮᱧ ᱯᱟᱜᱚᱞ ᱞᱮᱱᱟ, ᱦᱟᱭ ᱨᱮ, ᱛᱟᱵᱮᱨ ᱠᱟᱛᱮ ᱠᱚᱪᱮ ᱠᱟᱛᱮᱧ ᱥᱚᱫᱚᱭᱟᱢᱟ᱾ ᱚᱸᱰᱮ ᱯᱮ ᱧᱮᱞ ᱧᱟᱢᱮᱫ ᱠᱚᱣᱟ, ᱱᱩᱠᱩ ᱠᱚ ᱮᱱᱮᱡᱚᱜ ᱠᱟᱱᱟ ᱟᱹᱣᱲᱤᱭᱟᱜ ᱛᱮ᱾ ᱯᱩᱥᱯᱟ ᱨᱮ ᱱᱟᱜᱤᱱ ᱞᱮᱠᱟ ᱠᱚ ᱮᱱᱮᱡᱚᱜ ᱠᱟᱱᱟ, ᱠᱟᱨᱚᱱ ᱱᱩᱠᱩ ᱫᱚ ᱟᱹᱰᱤ ᱞᱟᱹᱴᱩ ᱞᱟᱹᱴᱩ ᱯᱟᱜᱽᱞᱟ ᱫᱚᱠᱚ ᱵᱟᱝ ᱠᱟᱱᱟ᱾ ᱱᱩᱠᱩ ᱫᱚ ᱟᱹᱰᱤ ᱞᱟᱹᱴᱩ ᱠᱷᱚᱡ ᱞᱟᱹᱴᱩ ᱯᱟᱜᱽᱞᱟ ᱠᱟᱱᱟ ᱠᱚ, ᱟᱹᱰᱤ ᱛᱮ ᱟᱹᱰᱤ ᱠᱟᱡᱟᱠ ᱞᱟᱹᱴᱩ᱾ ᱤᱥᱢᱟᱭᱤᱞ᱾ ᱪᱤᱠᱟᱹ? ᱠᱚᱭᱚᱜ ᱛᱟᱢ ᱤᱧᱤᱧ ᱯᱷᱤᱫᱟᱜ ᱠᱟᱱᱟ, ᱦᱟᱭ ᱵᱷᱳᱞᱴᱮᱡᱽ ᱴᱤᱵᱷᱤ ᱛᱟᱢ ᱤᱧᱤᱧ ᱥᱚᱴᱚᱜ ᱠᱟᱱᱟ᱾ ᱟᱢ ᱠᱷᱟᱹᱛᱤᱨ ᱪᱚᱱᱫᱚᱱ ᱯᱟᱴ ᱠᱩᱢᱵᱽᱲᱩ ᱪᱟᱵᱟᱜ ᱠᱟᱱᱟ, ᱠᱩᱢᱵᱽᱲᱩ ᱪᱟᱵᱟᱜ ᱠᱟᱱᱟ᱾ ᱢᱮᱫ ᱨᱮ ᱠᱟᱡᱚᱞ ᱜᱟᱡᱽᱨᱟ ᱵᱟᱦᱟ ᱢᱚᱡᱽ ᱧᱮᱞᱚᱜ ᱛᱟᱢ, ᱠᱤᱝ ᱠᱚᱵᱨᱟ ᱠᱟᱴᱤᱱ ᱰᱟᱸᱰᱟ ᱢᱚᱡᱽ ᱛᱮ ᱦᱤᱞᱟᱹᱣ ᱛᱟᱢ᱾ ᱢᱮᱫ ᱨᱮ ᱠᱟᱡᱚᱞ ᱜᱟᱡᱽᱨᱟ ᱵᱟᱦᱟ ᱢᱚᱡᱽ ᱧᱮᱞᱚᱜ ᱛᱟᱢ, ᱠᱤᱝ ᱠᱚᱵᱨᱟ ᱠᱟᱴᱤᱱ ᱰᱟᱸᱰᱟ ᱢᱚᱡᱽ ᱛᱮ ᱦᱤᱞᱟᱹᱣ ᱛᱟᱢ᱾ ᱵᱤᱭᱮᱞ ᱵᱚᱭᱚᱞ ᱥᱟᱹᱲᱤ ᱟᱧᱪᱟᱨ ᱢᱚᱡᱽ ᱛᱮ ᱦᱤᱞᱟᱹᱣ ᱛᱟᱢ, ᱢᱚᱡᱽ ᱛᱮ ᱦᱤᱞᱟᱹᱣ ᱛᱟᱢ᱾ ᱟᱢ ᱨᱤᱫᱤ ᱨᱮ ᱠᱩᱲᱤ ᱵᱟᱢ ᱛᱚᱞᱚᱜ ᱠᱟᱱᱟ, ᱟᱢ ᱨᱤᱫᱤ ᱨᱮ ᱠᱩᱲᱤ ᱵᱟᱢ ᱛᱚᱞᱚᱜ ᱠᱟᱱᱟ᱾ ᱫᱚᱨᱥᱚᱠ᱾ ᱟᱢᱟᱜ ᱰᱟᱸᱰᱟ ᱦᱤᱞᱟᱹᱣ ᱟᱹᱰᱤ ᱡᱚᱵᱚᱨ, ᱜᱷᱟᱱᱮ ᱜᱷᱟᱱᱮ ᱢᱟᱨᱟᱣ ᱮᱫᱟ᱾ ᱱᱟᱥᱮᱭᱟᱜ ᱞᱟᱹᱜᱤᱫ ᱛᱮ ᱱᱚᱛᱮ ᱵᱟᱹᱧ ᱧᱩᱨ ᱞᱮᱱᱟ ᱤᱧ᱾ ᱟᱨ ᱠᱮᱢᱮᱨᱟᱢᱮᱱ ᱜᱮ᱾ ᱯᱟᱜᱚᱞᱮᱱᱟ, ᱛᱟᱵᱮᱨ ᱠᱟᱛᱮ ᱦᱤᱞᱟᱹᱣ ᱠᱟᱛᱮᱧ ᱥᱚᱜᱚᱭᱟᱢᱟ᱾ ᱟᱢᱟᱜ ᱰᱟᱸᱰᱟ ᱦᱤᱞᱟᱹᱣ ᱟᱹᱰᱤ ᱡᱚᱵᱚᱨ, ᱜᱷᱟᱱᱮ ᱜᱷᱟᱱᱮ ᱢᱟᱨᱟᱣ ᱮᱫᱟ ᱛᱤᱨᱪᱷᱤ ᱱᱚᱡᱚᱨ᱾ ᱟᱢᱟᱜ ᱢᱩᱞᱩᱡ ᱞᱟᱸᱫᱟ ᱛᱮᱜᱮ ᱜᱷᱟᱭᱮᱞ ᱮᱱᱟ᱾ ᱛᱟᱵᱮᱨ ᱠᱟᱛᱮ ᱦᱤᱞᱟᱹᱣ ᱠᱟᱛᱮᱧ ᱥᱚᱜᱚᱭᱟᱢᱟ᱾ ᱮᱭ, ᱠᱚ ᱜᱤᱫᱽᱨᱟᱹ ᱠᱮᱫ ᱠᱚᱣᱟ ᱯᱮ᱾ ᱦᱳᱭ, ᱦᱳᱭ᱾ ᱦᱮᱸ, ᱢᱟ, ᱥᱤᱨᱤᱭᱟᱞ ᱚᱯᱷ ᱨᱮ᱾ ᱠᱚᱪᱮ ᱠᱟᱛᱮ᱾ ᱦᱳᱭ᱾ ᱢᱟᱭᱤᱠ, ᱢᱟᱭᱤᱠ, ᱢᱟᱭᱤᱠ᱾ ᱥᱟᱵ ᱯᱮ ᱡᱟᱦᱟᱸᱭ ᱦᱟᱱᱟ᱾ ᱱᱤᱭᱟᱹ ᱟᱲᱮ, ᱱᱤᱭᱟᱹ ᱟᱲᱮ, ᱱᱤᱭᱟᱹ ᱟᱲᱮ, ᱱᱤᱭᱟᱹ ᱟᱲᱮ᱾ ᱡᱚᱡᱚᱢ ᱠᱟᱴᱟ ᱚᱱᱠᱟ ᱚᱨ ᱯᱮ᱾ ᱡᱚᱡᱚᱢ ᱠᱟᱴᱟ ᱚᱨ ᱯᱮ, ᱡᱚᱡᱚᱢ ᱠᱟᱴᱟ᱾ ᱟᱨ ᱡᱚᱡᱚᱢ ᱫᱟᱹᱵᱤ᱾ ᱦᱮᱸ᱾ ᱦᱮᱸ, ᱚᱱᱟ ᱦᱚᱸ᱾ ᱦᱳᱭ, ᱢᱟ, ᱨᱮᱰᱤ᱾ ᱮᱠᱥᱚᱱ᱾ ᱮ, ᱦᱟᱯᱮ, ᱪᱚᱴᱠᱤ, ᱪᱚᱴᱠᱤ, ᱪᱚᱴᱠᱤ᱾ ᱟᱹᱰᱤ ᱡᱚᱵᱚᱨ᱾ ᱜᱷᱟᱱᱮ ᱜᱷᱟᱱᱮ ᱢᱟᱨᱟᱣ ᱮᱫᱟ ᱛᱤᱨᱪᱤ ᱱᱚᱡᱚᱨ᱾ ᱟᱢᱟᱜ ᱞᱟᱸᱫᱟ ᱛᱮᱜᱮ ᱫᱤᱞᱤᱧ ᱯᱟᱜᱚᱞ ᱮᱱᱟ ᱠᱩᱲᱤ ᱨᱮ᱾ ᱛᱟᱵᱮᱨ ᱠᱟᱛᱮ ᱦᱤᱞᱟᱹᱣ ᱠᱟᱛᱮ ᱥᱚᱜᱚᱭᱟᱢᱟ᱾ ᱟᱢᱟᱜ ᱞᱟᱸᱫᱟ ᱛᱮᱜᱮ ᱫᱤᱞᱤᱧ ᱯᱟᱜᱚᱞ ᱮᱱᱟ ᱠᱩᱲᱤ ᱨᱮ᱾ ᱛᱟᱵᱮᱨ ᱠᱟᱛᱮ ᱦᱤᱞᱟᱹᱣ ᱠᱟᱛᱮ ᱛᱟᱢᱥᱟ ᱠᱚ ᱞᱟᱜᱟᱣ ᱠᱟᱱᱟ ᱱᱩᱠᱩ᱾ ᱛᱟᱵᱮᱨ ᱠᱟᱛᱮ ᱦᱤᱞᱟᱹᱣ ᱠᱟᱛᱮ ᱥᱚᱜᱚᱭᱟᱢᱟ᱾ ᱞᱟᱜᱟᱭ ᱱᱟ᱾ ᱱᱚᱝᱠᱟᱛᱮ ᱦᱚᱲ ᱠᱚ ᱧᱮᱞᱚᱜ ᱠᱟᱱᱟ᱾ ᱦᱚᱲ ᱧᱮᱞ ᱠᱟᱛᱮ ᱢᱮᱱᱫᱟ, ᱱᱩᱠᱩ ᱞᱟᱹᱴᱩ ᱞᱟᱹᱴᱩ ᱯᱟᱜᱽᱞᱟ ᱫᱚ ᱪᱮᱫ ᱠᱚ ᱪᱤᱠᱟᱹᱭᱮᱫᱟ? ᱮᱭ, ᱪᱮᱫ ᱮᱢ ᱢᱮᱱ ᱫᱟᱭᱟ, ᱩᱞᱴᱟᱹ ᱯᱟᱞᱴᱟ? ᱢᱮᱛᱟᱭ ᱠᱟᱱᱟ ᱯᱟᱜᱽᱞᱟ᱾ ᱫᱮᱞᱟ, 11 ᱢᱤᱱᱤᱴ ᱪᱟᱞᱟᱣ ᱮᱱᱟ᱾ ᱦᱮᱸ? ᱟᱞᱮ ᱫᱚ ᱞᱟᱹᱴᱩ ᱯᱟᱜᱽᱞᱟ᱾ 11 ᱢᱤᱱᱤᱴ ᱯᱟᱨᱚᱢ ᱮᱱᱟ, 12 ᱢᱤᱱᱤᱴ ᱦᱩᱭᱩᱜ ᱠᱟᱱᱟ ᱵᱷᱞᱚᱜ᱾ ᱴᱷᱤᱠ ᱜᱮᱭᱟ᱾